ᱠᱟᱱᱟ᱾ ᱦᱮᱸᱫᱟ ᱰᱟᱹᱦᱩ, ᱰᱮ ᱰᱮ ᱠᱷᱚᱡ ᱤᱧ ᱧᱮᱞ ᱦᱟᱨᱟ ᱟᱠᱟᱫ ᱢᱮ, ᱟᱨ ᱤᱧ ᱥᱚᱸᱜᱮ ᱜᱟᱞᱢᱟᱨᱟᱜ ᱮᱢ ᱢᱮᱱᱫᱟ? ᱫᱩᱨ ᱨᱮ, ᱚᱱᱠᱟᱱ ᱜᱤᱫᱽᱨᱟᱹ ᱠᱟᱱᱟᱭᱮᱢ᱾ ᱨᱟᱸᱜᱟᱣ ᱱᱟᱭ᱾ ᱪᱮᱞᱮ? ᱱᱮᱛᱟᱨ ᱢᱟ ᱢᱟᱞ ᱥᱟᱞᱟᱜ ᱯᱩᱞᱟᱹᱢ ᱫᱟᱬᱟᱱ ᱠᱟᱱ ᱜᱮᱭᱟ᱾ ᱚᱱᱟ ᱞᱟᱹᱜᱤᱫ ᱫᱚ ᱯᱩᱭᱥᱟᱹᱢ ᱧᱟᱢᱮᱜᱼᱟ ᱵᱟᱭᱟ, ᱟᱨ ᱡᱚᱴᱟᱣ ᱞᱟᱹᱜᱤᱫ ᱫᱚ ᱵᱟᱝ᱾ ᱫᱩᱨ ᱨᱮ᱾ ᱭᱟ, ᱢᱟᱞ ᱫᱚ ᱦᱟᱱᱟᱭ ᱤᱢᱟᱹᱧ ᱠᱟᱱᱟ᱾ ᱦᱟᱱᱟᱭ ᱮᱢᱟᱭ ᱠᱟᱱᱟ᱾ ᱚᱱᱟ ᱵᱤᱱ ᱤᱢᱟᱹᱧᱟ? ᱫᱩᱨ ᱨᱮ᱾ ᱫᱟᱹᱲ ᱢᱮ ᱛᱚᱵᱮ᱾ ᱟᱞᱚ ᱥᱮ ᱥᱟᱸᱜᱟᱛ, ᱛᱮᱦᱮᱧ ᱫᱚ ᱵᱟᱝᱜᱮ, ᱟᱨ ᱢᱤᱫ ᱫᱤᱱ᱾ ᱟᱲᱟᱜ ᱠᱟᱹᱧ ᱢᱮ᱾ ᱦᱟᱯᱮ ᱥᱮ ᱥᱟᱸᱜᱟᱛ, ᱟᱞᱚᱢ ᱦᱚᱨᱚᱵᱚᱨᱚᱜᱼᱟ ᱠᱷᱟᱹᱞᱤ᱾ ᱟᱲᱟᱜ ᱠᱟᱹᱧ ᱥᱮ ᱥᱟᱸᱜᱟᱛ, ᱟᱲᱟᱜ ᱤᱧ ᱥᱮ ᱥᱟᱸᱜᱟᱛ, ᱟᱨ ᱢᱤᱫ ᱫᱤᱱ, ᱛᱮᱦᱮᱧ ᱫᱚ ᱥᱚᱠᱛᱚ ᱵᱮᱲᱟ ᱠᱟᱱᱟ, ᱟᱲᱟᱜ᱾ ᱦᱮᱸ, ᱵᱟᱭ ᱦᱮᱡ ᱛᱟᱭᱟ᱾ ᱠᱷᱟᱹᱞᱤ ᱛᱤᱸᱜᱩ ᱛᱤᱸᱜᱩ ᱜᱤᱧ ᱴᱷᱤᱠ ᱜᱚᱫ ᱠᱟᱢᱟ ᱱᱟᱦᱟᱜ, ᱦᱟᱯᱮ ᱥᱮ᱾ ᱛᱤᱸᱜᱩ ᱛᱤᱸᱜᱩ ᱠᱟᱛᱮ ᱜᱮ ᱠᱟᱹᱢᱤ ᱯᱩᱨᱟᱹᱣ ᱜᱚᱫ ᱠᱟᱜᱼᱟ᱾ ᱪᱤᱠᱟᱹ ᱠᱟᱱᱟ ᱯᱟᱞᱮ ᱜᱟᱱᱚᱜ ᱜᱮᱪᱚ᱾ ᱜᱟᱱᱚᱜ ᱜᱮᱪᱚ᱾ ᱢᱤᱫ ᱫᱷᱟᱣ ᱜᱟᱱ ᱨᱮᱦᱚᱸ᱾ ᱚᱦᱚᱨᱮ, ᱦᱟᱯᱮ ᱥᱟᱸᱜᱟᱛ, ᱦᱟᱯᱮ᱾ ᱟᱲᱟᱜ ᱤᱧ ᱥᱮ ᱥᱟᱸᱜᱟᱛ, ᱟᱨ ᱢᱤᱫ ᱫᱤᱱ, ᱛᱮᱦᱮᱧ ᱫᱚ ᱥᱚᱠᱛᱚ ᱵᱮᱲᱟ ᱠᱟᱱᱟ, ᱟᱲᱟᱜ ᱠᱟᱹᱧ ᱥᱮ ᱥᱟᱸᱜᱟᱛ᱾ ᱪᱮᱫ ᱪᱤᱠᱟᱹ ᱫᱟ ᱱᱩᱭ ᱫᱚ? ᱟᱪᱪᱷᱟ, ᱨᱮ᱾ ᱱᱚᱭ ᱠᱷᱟᱭᱚᱜ ᱫᱟ ᱚᱱᱟ ᱜᱮ ᱡᱚᱢ ᱫᱟ᱾ ᱪᱷᱤ, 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 ᱪᱷᱤ᱾ ᱭᱟ, ᱱᱚᱣᱟ ᱦᱚᱸ ᱪᱮᱫ ᱡᱚᱢ ᱡᱤᱱᱤᱥ ᱠᱟᱱᱟ? ᱮᱸᱜᱟᱛᱮ ᱚᱫᱤᱠᱷᱤᱞᱟ, ᱧᱮᱞᱮ ᱢᱮ ᱛᱚ᱾ ᱵᱟᱵᱟ, ᱵᱟᱨᱚ ᱛᱤ ᱵᱟᱹᱲᱤᱡ ᱧᱮᱞ ᱢᱮ᱾ ᱭᱟ, ᱱᱚᱣᱟ ᱭᱟᱢ ᱡᱚᱢ ᱢᱮ ᱛᱚ, ᱭᱟ᱾ ᱪᱷᱤ, ᱪᱷᱤ, ᱪᱟᱵᱟ ᱠᱮᱜᱼᱟᱢ, ᱪᱟᱵᱟ ᱠᱮᱜᱼᱟᱢ ᱵᱮᱴᱟ, ᱟᱢ ᱫᱚ ᱵᱟᱢ ᱜᱟᱱᱚᱜᱼᱟ ᱱᱚᱝᱠᱟ ᱨᱮᱫᱚ᱾ ᱪᱷᱤ,